ᱱᱤᱭᱟᱹ ᱚᱠᱛᱮ ᱨᱮ ᱟᱵᱚ ᱛᱟᱞᱟᱨᱮ ᱢᱮᱱᱟᱜ ᱠᱤᱱᱟᱹ ᱢᱤᱫᱴᱮᱱ ᱫᱚ ᱱᱮᱯᱟᱞ ᱫᱤᱥᱚᱢ ᱨᱮᱱ ᱯᱮᱲᱟ ᱦᱚᱲ ᱟᱨ ᱢᱤᱫᱴᱮᱱ ᱫᱚ ᱩᱲᱤᱥᱥᱟ ᱨᱮᱱ ᱥᱤᱝᱜᱟᱨ ᱠᱟᱱᱟᱭ᱾ ᱛᱚ ᱠᱷᱮᱞᱟᱨᱟᱢ ᱢᱟᱨᱰᱤ ᱟᱨ ᱱᱮᱯᱟᱞ ᱨᱮᱱ ᱫᱚ ᱨᱤᱢᱤᱞ ᱥᱭᱟᱢ ᱥᱩᱱᱫᱚᱨ ᱵᱮᱥᱨᱟ᱾ ᱟᱵᱚᱨᱮᱱ ᱠᱷᱮᱞᱟᱨᱟᱢ ᱢᱟᱨᱰᱤ ᱱᱟᱥᱮᱱᱟᱜ ᱚᱠᱟᱴᱟᱜ ᱤᱭᱩᱴᱩᱵᱽ ᱪᱮᱱᱮᱞ ᱠᱟᱱᱟ? ᱟᱹᱞᱤᱧᱟᱜ ᱚᱱᱟ ᱠᱷᱮᱞᱟᱨᱟᱢ ᱢᱟᱨᱰᱤ ᱚᱯᱷᱤᱥᱤᱭᱟᱞ ᱟᱹᱞᱤᱧᱟᱜ ᱪᱮᱱᱮᱞ ᱢᱮᱱᱟᱜᱼᱟ᱾ ᱟᱭᱢᱟ ᱪᱮᱱᱮᱞ ᱨᱮᱞᱤᱧ ᱠᱟᱹᱢᱤ ᱟᱠᱟᱫᱼᱟ ᱚᱱᱠᱟ ᱫᱚ ᱱᱟᱦᱟᱜ᱾ ᱟᱫᱚ ᱛᱮᱦᱮᱧ ᱡᱟᱦᱟᱸ ᱱᱚᱣᱟ ᱰᱟᱦᱟᱨᱰᱤ ᱰᱟᱸᱰᱵᱩᱥ ᱜᱩᱨᱩ ᱜᱚᱢᱠᱮ ᱛᱟᱹᱠᱤᱱᱟᱜ ᱴᱷᱟᱶ ᱨᱮ ᱧᱟᱯᱟᱢ ᱦᱩᱭ ᱟᱠᱟᱱᱟ, ᱱᱚᱣᱟ ᱩᱲᱤᱥᱥᱟ ᱯᱚᱱᱚᱛ ᱨᱮᱱᱟᱝ᱾ ᱟᱫᱚ ᱱᱮᱯᱟᱞ ᱫᱤᱥᱚᱢ ᱨᱮᱱ ᱵᱚᱭᱦᱟ ᱵᱚᱞᱮ ᱢᱤᱫᱴᱮᱡ ᱥᱮᱨᱮᱧ ᱟᱸᱡᱚᱢ ᱟᱵᱚᱱᱟ᱾ ᱥᱟᱨᱦᱟᱣ ᱡᱚᱦᱟᱨ ᱜᱮ᱾ ᱨᱤᱢᱤᱞ ᱥᱭᱟᱢ ᱥᱩᱱᱫᱚᱨ ᱵᱮᱥᱨᱟ ᱩᱯᱨᱩᱢ ᱫᱚ᱾ ᱟᱫᱚ ᱱᱮᱯᱟᱞ ᱫᱤᱥᱚᱢ ᱨᱮ ᱱᱚᱰᱮ ᱦᱮᱡ ᱦᱩᱭᱱᱟ᱾ ᱟᱫᱚ ᱥᱮᱨᱮᱧ ᱜᱮ ᱱᱤᱛᱚᱜ ᱱᱟᱥᱮᱱᱟᱜ ᱟᱥᱟ ᱠᱷᱟᱴᱚ ᱢᱟᱪᱷᱟᱛᱮ, ᱪᱮᱫᱟᱜ ᱥᱮ ᱟᱞᱟᱝ ᱵᱮᱞᱟ ᱦᱚᱸ ᱦᱩᱭ ᱥᱟᱹᱛ ᱠᱟᱱᱟ ᱢᱚᱴᱷᱟ ᱞᱟᱹᱜᱤᱫ ᱜᱮ᱾ ᱟᱫᱚ ᱦᱮᱸ ᱢᱟ, ᱟᱪᱪᱷᱟ, ᱥᱮᱨᱮᱧ ᱥᱮᱫ ᱜᱤᱧ ᱞᱟᱦᱟᱭᱮᱫᱟ᱾ ᱟᱪᱪᱷᱟ, ᱦᱮᱸ ᱢᱟ, ᱢᱟ ᱵᱚᱱ ᱟᱸᱡᱚᱢᱟ ᱡᱚᱛᱚ ᱦᱚᱲ ᱜᱮ᱾ ᱱᱚᱣᱟ ᱫᱚ ᱨᱟᱹᱥᱠᱟᱹ ᱨᱮᱱᱟᱜ, ᱱᱚᱣᱟ ᱫᱚ ᱥᱮᱨᱮᱧ ᱫᱚ ᱦᱩᱭᱩᱜ ᱠᱟᱱᱟ ᱜᱟᱣᱱᱟ ᱠᱚ ᱢᱮᱛᱟᱜᱼᱟ ᱚᱱᱟ ᱥᱮᱨᱮᱧ᱾ ᱞᱟᱦᱟ ᱛᱮᱫᱚ ᱢᱮᱱ ᱞᱮᱫᱟ ᱥᱟᱹᱲᱤ ᱟᱧᱪᱟᱨ ᱛᱮᱧ, ᱥᱟᱹᱲᱤ ᱟᱧᱪᱟᱨ ᱛᱮᱧ ᱩᱭᱩ ᱢᱮᱭᱟ᱾ ᱞᱟᱦᱟ ᱛᱮᱫᱚ ᱢᱮᱱ ᱞᱮᱫᱟ ᱥᱟᱹᱲᱤ ᱟᱧᱪᱟᱨ ᱛᱮᱧ, ᱥᱟᱹᱲᱤ ᱟᱧᱪᱟᱨ ᱛᱮᱧ ᱩᱭᱩ ᱢᱮᱭᱟ᱾ ᱱᱤᱛᱚᱜ ᱫᱚ ᱦᱟᱲᱟᱢᱮᱱᱟᱹᱧ, ᱡᱟᱲᱟᱣᱮᱱᱟᱹᱧ, ᱠᱷᱟᱸᱰᱚᱭᱮᱱᱟᱹᱧ ᱢᱮᱱᱛᱮ, ᱚᱲᱮᱡ ᱜᱟᱫᱽᱞᱮ ᱛᱮᱪᱚᱢ, ᱚᱲᱮᱡ ᱜᱟᱫᱽᱞᱮ ᱛᱮᱪᱚᱢ ᱩᱭᱩ ᱠᱟᱹᱧ ᱠᱟᱱ᱾ ᱴᱷᱟᱹᱠᱩᱨᱯᱩᱨ ᱴᱟᱢᱠᱟᱴᱟᱹᱠᱩᱨ ᱪᱟᱸᱫᱽᱞᱟᱯᱩᱨ ᱩᱭᱩᱝ ᱪᱩᱸᱰᱩ ᱛᱟᱦᱟᱨᱤᱛᱟ ᱥᱤᱨᱡᱟᱹᱞᱤ ᱯᱟᱡᱷᱟᱹᱲ ᱪᱟᱹᱣᱨᱤ ᱯᱟᱡᱷᱮᱲ ᱥᱚᱜᱚᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾